ᱮᱠᱟᱞ ᱜᱮ, ᱯᱷᱮᱠ ᱮᱥᱴᱤ ᱡᱟᱦᱟᱸ 2021 ᱨᱮ ᱡᱤᱛᱠᱟᱹᱨ ᱠᱟᱛᱮ ᱡᱟᱦᱟᱸ ᱮᱠᱫᱚᱢ ᱮᱛᱚᱦᱚᱵ ᱨᱮ ᱴᱨᱟᱭᱵᱮᱞ ᱮᱰᱵᱷᱟᱭᱡᱟᱨᱤ ᱠᱟᱣᱩᱱᱥᱤᱞᱟᱜ ᱡᱟᱦᱟᱸ ᱢᱤᱴᱤᱝ ᱛᱟᱦᱮᱸ ᱠᱟᱱᱟ, ᱥᱤᱮᱢ ᱢᱮᱰᱟᱢ ᱥᱟᱞᱟᱜ ᱡᱟᱦᱟᱸ ᱦᱩᱭ ᱞᱮᱱᱟ, ᱩᱱ ᱦᱤᱞᱳᱜ ᱦᱚᱸᱧ ᱨᱚᱲ ᱟᱠᱟᱫᱟ᱾ ᱢᱟᱱᱮ ᱢᱟᱨᱮ ᱦᱚᱲ ᱠᱚ, ᱵᱟᱵᱟ ᱥᱚᱢᱚᱭ ᱨᱮ ᱨᱟᱡᱽᱟᱹᱨᱤ ᱡᱟᱦᱟᱸ ᱨᱮ ᱠᱚ ᱛᱟᱦᱮᱸ ᱠᱟᱱᱟ, ᱩᱱᱠᱩ ᱠᱚ ᱥᱟᱞᱟᱜ ᱧᱟᱯᱟᱢ ᱦᱩᱭᱩᱜ ᱠᱟᱱᱟ᱾ ᱡᱟᱦᱟᱸ ᱡᱟᱦᱟᱸ ᱠᱟᱹᱢᱤ ᱠᱚ ᱟᱹᱣᱨᱤ ᱯᱩᱨᱟᱹᱜᱼᱟ, ᱚᱱᱟ ᱠᱟᱛᱷᱟ ᱠᱚᱠᱚ ᱞᱟᱹᱭᱮᱫᱟ᱾ ᱦᱤᱡᱩᱜ ᱠᱟᱱ ᱫᱤᱱ ᱨᱮ ᱡᱟᱛᱮ ᱚᱱᱟ ᱠᱟᱛᱷᱟ ᱠᱚ ᱢᱟᱱᱮ ᱯᱩᱨᱟᱹᱣ ᱜᱟᱱᱚᱜᱼᱟ ᱠᱟᱹᱢᱤ ᱠᱚ᱾ ᱯᱟᱵᱽᱞᱤᱠᱟᱜ ᱡᱟᱦᱟᱸ ᱰᱤᱢᱟᱱᱰ, ᱚᱱᱠᱟ ᱛᱚ ᱵᱟᱭ ᱜᱟᱱᱚᱜᱼᱟ ᱡᱮ ᱤᱧᱟᱹᱜ ᱰᱤᱢᱟᱱᱰ ᱦᱤᱥᱟᱹᱵ ᱛᱮ ᱠᱟᱹᱢᱤ ᱦᱩᱭᱩᱜᱼᱟ, ᱮᱠᱫᱚᱢ ᱵᱟᱝ᱾ ᱯᱟᱵᱽᱞᱤᱠᱟᱜ ᱡᱟᱦᱟᱸ ᱰᱤᱢᱟᱱᱰ, ᱚᱱᱟ ᱠᱟᱛᱷᱟ ᱠᱚᱧ ᱟᱸᱡᱚᱢ ᱮᱫᱟ᱾ ᱩᱱᱠᱩ ᱟᱵᱚ ᱥᱴᱮᱴ ᱜᱚᱵᱷᱢᱮᱱᱴ ᱥᱮᱫ ᱜᱮ ᱡᱷᱚᱛᱚ ᱠᱚ ᱠᱚᱭᱚᱜ ᱠᱟᱜᱼᱟ, ᱢᱮᱱᱠᱷᱟᱱ ᱥᱮᱱᱴᱨᱟᱞ ᱜᱚᱵᱷᱢᱮᱱᱴ ᱴᱨᱟᱭᱵᱮᱞ ᱰᱤᱯᱟᱨᱴᱢᱮᱱᱴ ᱨᱮᱱᱟᱜ ᱴᱟᱠᱟ ᱠᱚᱦᱚᱸ ᱵᱚᱱᱫ ᱩᱛᱟᱹᱨ ᱟᱠᱟᱫᱟᱭ᱾ ᱦᱮᱸ᱾ ᱟᱹᱫᱤᱵᱟᱹᱥᱤ ᱠᱚᱣᱟᱜ ᱟᱲᱟᱝ ᱟᱹᱫᱤᱵᱟᱹᱥᱤ ᱴᱷᱮᱱ ᱥᱮᱴᱮᱨ ᱞᱟᱹᱜᱤᱫ ᱴᱨᱟᱭᱤᱵᱽ ᱴᱤᱵᱷᱤ ᱥᱟᱱᱛᱷᱟᱞᱤ᱾ ᱡᱚᱦᱟᱨ, ᱤᱧ ᱩᱯᱮᱱ ᱦᱮᱢᱵᱨᱚᱢ ᱟᱨ ᱟᱯᱮ ᱧᱮᱞ ᱫᱟᱯᱮ ᱴᱨᱟᱭᱤᱵᱽ ᱴᱤᱵᱷᱤ᱾ ᱥᱟᱱᱟᱢ ᱦᱚᱲ ᱵᱟᱰᱟᱭᱟᱵᱚ, ᱯᱚᱪᱷᱤᱢ ᱵᱟᱝᱞᱟ ᱯᱚᱱᱚᱛ ᱨᱮ ᱵᱟᱪᱷᱱᱟᱣ ᱯᱚᱨᱚᱵᱽ ᱮᱦᱚᱵ ᱟᱠᱟᱱᱟ᱾ ᱚᱱᱟ ᱵᱟᱪᱷᱱᱟᱣ ᱯᱚᱨᱚᱵᱽ ᱨᱮ ᱥᱟᱱᱟᱢ ᱯᱟᱹᱨᱥᱤ ᱜᱮ ᱯᱨᱚᱪᱟᱨ ᱯᱨᱚᱥᱟᱨ ᱨᱮ ᱩᱰᱩᱠ ᱠᱟᱱᱟ ᱠᱚ᱾ ᱟᱨ ᱱᱤᱛᱚᱜ ᱱᱚᱣᱟ ᱯᱨᱚᱪᱟᱨ ᱯᱨᱚᱥᱟᱨ ᱨᱮ ᱵᱤᱱᱯᱩᱨ ᱵᱤᱫᱷᱟᱱ ᱥᱚᱵᱷᱟ ᱛᱨᱤᱱᱚᱢᱩᱞ ᱯᱨᱟᱨᱛᱷᱤ ᱵᱤᱨᱵᱟᱦᱟ ᱦᱟᱸᱥᱫᱟ ᱜᱮ ᱧᱟᱢ ᱟᱠᱟᱫ᱾ ᱡᱚᱦᱟᱨ, ᱱᱚᱣᱟ ᱴᱨᱟᱭᱤᱵᱽ ᱴᱤᱵᱷᱤ ᱨᱮ᱾ ᱡᱚᱦᱟᱨ᱾ ᱛᱮᱦᱮᱧ ᱱᱚᱣᱟ ᱯᱷᱤᱞᱰ ᱨᱮ ᱩᱰᱩᱠ ᱠᱟᱛᱮ ᱪᱮᱫ ᱞᱮᱠᱟ ᱵᱩᱡᱷᱟᱹᱣ ᱮᱫᱟ? ᱮᱠᱟᱞ ᱜᱮ, ᱢᱟᱱᱮ ᱡᱟᱦᱟᱸ ᱛᱤᱱᱟᱹᱜ ᱢᱟᱱᱮ ᱢᱟᱨᱮ ᱦᱚᱲ ᱠᱚ, ᱵᱟᱵᱟ ᱥᱚᱢᱚᱭ ᱨᱮ ᱨᱟᱡᱽᱟᱹᱨᱤ ᱡᱟᱦᱟᱸ ᱨᱮ ᱠᱚ ᱛᱟᱦᱮᱸ ᱠᱟᱱᱟ, ᱩᱱᱠᱩ ᱠᱚ ᱥᱟᱞᱟᱜ ᱧᱟᱯᱟᱢ ᱦᱩᱭᱩᱜ ᱠᱟᱱᱟ᱾ ᱡᱟᱦᱟᱸ ᱡᱟᱦᱟᱸ ᱠᱟᱹᱢᱤ ᱠᱚ ᱟᱹᱣᱨᱤ ᱯᱩᱨᱟᱹᱜᱼᱟ, ᱚᱱᱟ ᱠᱟᱛᱷᱟ ᱠᱚᱠᱚ ᱞᱟᱹᱭᱮᱫᱟ᱾ ᱦᱤᱡᱩᱜ ᱠᱟᱱ ᱫᱤᱱ ᱨᱮ ᱡᱟᱛᱮ ᱚᱱᱟ ᱠᱟᱛᱷᱟ ᱠᱚ ᱢᱟᱱᱮ ᱯᱩᱨᱟᱹᱣ ᱜᱟᱱᱚᱜᱼᱟ ᱠᱟᱹᱢᱤ ᱠᱚ᱾ ᱤᱧ ᱯᱟᱦᱴᱟ ᱠᱷᱚᱱ ᱨᱤᱠᱟᱹ ᱛᱟᱦᱮᱱᱟ, ᱪᱮᱫᱟᱜ ᱥᱮ ᱱᱤᱭᱟᱹ ᱮᱞᱟᱠᱟ ᱠᱚᱫᱚ ᱵᱟᱵᱟᱣᱟᱜ ᱟᱢᱚᱞ ᱨᱮᱱ ᱦᱚᱲ ᱠᱚ ᱠᱚ ᱛᱟᱦᱮᱱ ᱠᱟᱱᱟ᱾ ᱛᱚ ᱱᱩᱠᱩᱣᱟᱜ ᱡᱟᱦᱟᱸ ᱠᱟᱹᱴᱤᱡ ᱠᱟᱹᱴᱤᱡ ᱰᱤᱢᱟᱱᱰ, ᱡᱟᱦᱟᱸ ᱠᱚ ᱮᱠᱫᱚᱢ ᱥᱟᱢᱟᱝ ᱨᱮ ᱦᱮᱡ ᱠᱟᱛᱮ ᱠᱚ ᱞᱟᱹᱭ ᱫᱟᱲᱮᱭᱟᱜ ᱠᱟᱱᱟ, ᱱᱤᱭᱟᱹ ᱜᱮ ᱟᱹᱰᱤ ᱢᱟᱱᱮ ᱵᱷᱟᱜᱮ᱾ ᱟᱪᱪᱷᱟ, ᱱᱤᱭᱟᱹ ᱞᱟᱦᱟ ᱢᱟᱛᱚ ᱡᱷᱟᱲᱜᱨᱟᱢ ᱨᱮ ᱛᱟᱦᱮᱸ ᱞᱮᱱ ᱛᱟᱦᱮᱸᱫ, ᱱᱤᱛᱚᱜ ᱵᱟᱵᱟᱣᱟᱜ ᱜᱚᱲ ᱨᱮ ᱦᱮᱡ ᱟᱠᱟᱱᱟ᱾ ᱚᱱᱠᱟ ᱦᱚᱲ ᱴᱷᱮᱱ ᱪᱟᱞᱟᱜ ᱠᱟᱱᱟᱢ, ᱪᱮᱫ ᱪᱮᱫ ᱤᱥᱩ ᱦᱟᱛᱮ ᱪᱟᱞᱟᱜ ᱠᱟᱱ ᱛᱟᱵᱚᱱᱟ? ᱤᱥᱩ ᱫᱚ ᱪᱮᱫ ᱦᱚᱸ ᱵᱟᱝ, ᱤᱧ ᱫᱚ ᱠᱟᱹᱢᱤᱭᱟᱱ ᱦᱚᱲ ᱠᱟᱹᱱᱟᱹᱧ᱾ ᱯᱟᱵᱽᱞᱤᱠᱟᱜ ᱡᱟᱦᱟᱸ ᱰᱤᱢᱟᱱᱰ, ᱚᱱᱠᱟ ᱛᱚ ᱵᱟᱭ ᱜᱟᱱᱚᱜᱼᱟ ᱡᱮ ᱤᱧᱟᱹᱜ ᱰᱤᱢᱟᱱᱰ ᱦᱤᱥᱟᱹᱵ ᱛᱮ ᱠᱟᱹᱢᱤ ᱦᱩᱭᱩᱜᱼᱟ, ᱮᱠᱫᱚᱢ ᱵᱟᱝ᱾ ᱯᱟᱵᱽᱞᱤᱠᱟᱜ ᱡᱟᱦᱟᱸ ᱰᱤᱢᱟᱱᱰ, ᱚᱱᱟ ᱠᱟᱛᱷᱟ ᱠᱚᱧ ᱟᱸᱡᱚᱢ ᱮᱫᱟ᱾ ᱩᱱᱠᱩ ᱚᱠᱟ ᱯᱨᱟᱭᱳᱨᱤᱴᱤ ᱦᱤᱥᱟᱹᱵ ᱛᱮ ᱚᱠᱟ ᱟᱹᱛᱩ ᱨᱮᱱᱟᱜ ᱚᱠᱟ ᱠᱟᱹᱢᱤ ᱞᱟᱹᱠᱛᱤ ᱠᱟᱱᱟ, ᱚᱱᱟ ᱟᱠᱚ ᱠᱚ ᱞᱟᱹᱭᱫᱟ, ᱚᱱᱟᱜᱮ ᱟᱸᱡᱚᱢ ᱦᱩᱭᱩᱜ ᱠᱟᱱᱟ᱾ ᱟᱨ ᱦᱤᱡᱩᱜ ᱠᱟᱱ ᱫᱤᱱ ᱨᱮ ᱚᱱᱟ ᱠᱟᱹᱢᱤ ᱡᱟᱛᱮ ᱯᱩᱨᱟᱹᱜ ᱢᱟ, ᱤᱧ ᱯᱟᱦᱴᱟ ᱠᱷᱚᱱ ᱚᱱᱟ ᱜᱚᱲᱚ ᱜᱮ ᱛᱟᱦᱮᱱᱟ᱾ ᱟᱪᱪᱷᱟ, ᱚᱱᱟ ᱯᱟᱵᱽᱞᱤᱠᱟᱜ ᱠᱟᱛᱷᱟ ᱡᱮᱦᱮᱛᱩ ᱞᱟᱹᱭ ᱠᱮᱫᱟᱢ, ᱥᱟᱱᱛᱟᱲᱟᱜ ᱟᱹᱰᱤ ᱨᱮᱸᱜᱮᱡ ᱛᱟᱠᱚ ᱡᱮ ᱯᱷᱮᱠ ᱮᱥᱴᱤ ᱵᱟᱨᱮᱛᱮ᱾ ᱱᱚᱣᱟ ᱯᱷᱮᱠ ᱮᱥᱴᱤ ᱵᱟᱨᱮᱛᱮ ᱪᱟᱞᱟᱣᱮᱱ ᱫᱷᱟᱣ ᱥᱮ ᱱᱤᱛᱚᱜ ᱦᱤᱡᱩᱜ ᱠᱟᱱ ᱫᱷᱟᱣ ᱟᱢ ᱪᱮᱫ ᱞᱮᱠᱟ ᱠᱟᱹᱢᱤᱭᱟ? ᱮᱠᱟᱞ ᱜᱮ, ᱯᱷᱮᱠ ᱮᱥᱴᱤ ᱡᱟᱦᱟᱸ 2021 ᱨᱮ ᱡᱤᱛᱠᱟᱹᱨ ᱠᱟᱛᱮ ᱡᱟᱦᱟᱸ ᱮᱠᱫᱚᱢ ᱮᱛᱚᱦᱚᱵ ᱨᱮ ᱴᱨᱟᱭᱵᱮᱞ ᱮᱰᱵᱷᱟᱭᱡᱟᱨᱤ ᱠᱟᱣᱩᱱᱥᱤᱞᱟᱜ ᱡᱟᱦᱟᱸ ᱢᱤᱴᱤᱝ ᱛᱟᱦᱮᱸ ᱠᱟᱱᱟ, ᱥᱤᱮᱢ ᱢᱮᱰᱟᱢ ᱥᱟᱞᱟᱜ ᱡᱟᱦᱟᱸ ᱦᱩᱭ ᱞᱮᱱᱟ, ᱩᱱ ᱦᱤᱞᱳᱜ ᱦᱚᱸᱧ ᱨᱚᱲ ᱟᱠᱟᱫᱟ᱾ ᱡᱟᱦᱟᱸ ᱛᱤᱱᱟᱹᱜ ᱫᱷᱟᱣ CM madam ᱥᱟᱞᱟᱜ ᱢᱤᱴᱤᱝ ᱦᱩᱭ ᱠᱟᱱᱟ, ᱯᱷᱮᱠ ST ᱟᱛᱮ ᱤᱧ ᱞᱟᱹᱭ ᱠᱟᱫᱟ ᱥᱮ ᱡᱟᱦᱟᱸ ᱴᱨᱟᱭᱵᱮᱞ ᱠᱚᱣᱟᱜ ᱡᱟᱦᱟᱸ ᱫᱟᱹᱵᱤ ᱫᱟᱣᱟ ᱚᱱᱟ ᱟᱛᱮ ᱤᱧ ᱨᱚᱲ ᱟᱠᱟᱫ ᱛᱟᱵᱚᱱᱟ᱾ ᱟᱨ ᱚᱱᱟ ᱦᱤᱥᱟᱹᱵ ᱛᱮ ᱠᱟᱹᱢᱤ ᱮᱦᱚᱵ ᱟᱠᱟᱱᱟ᱾ ᱢᱮᱱᱠᱷᱟᱱ ᱱᱤᱭᱟᱹ ᱦᱚᱸ ᱵᱟᱹᱧ ᱞᱟᱹᱭ ᱫᱟᱲᱮᱭᱟᱜᱼᱟ ᱢᱤᱫ ᱫᱷᱟᱣ ᱛᱮ ᱯᱩᱨᱟᱹ ᱯᱷᱮᱠ ST ᱵᱚᱱᱫ ᱫᱚ ᱜᱟᱱᱚᱜᱼᱟ, ᱚᱱᱠᱟ ᱫᱚ ᱵᱟᱝ᱾ ᱜᱚᱵᱷᱢᱮᱱᱴ ᱯᱟᱦᱴᱟ ᱠᱷᱚᱱ ᱠᱟᱹᱢᱤ ᱮᱦᱚᱵ ᱟᱠᱟᱱᱟ᱾ ᱤᱧ ᱴᱷᱮᱱ ᱦᱚᱸ ᱡᱚᱠᱷᱚᱱ ᱜᱮ ᱱᱚᱝᱠᱟ ᱡᱟᱦᱟᱱᱟᱜ ᱯᱨᱩᱯᱷ ᱥᱚᱢᱮᱛ ᱡᱟᱦᱟᱱᱟᱜ ᱠᱚ ᱮᱢ ᱮᱫᱟ, ᱚᱱᱟ ᱦᱚᱸ ᱤᱧ ᱜᱚᱵᱷᱢᱮᱱᱴ ᱴᱷᱮᱱ ᱥᱮᱴᱮᱨ ᱨᱮᱱᱟᱜ ᱤᱧ ᱠᱟᱹᱢᱤᱭᱮᱫᱟ᱾ ᱟᱨ ᱦᱤᱡᱩᱜ ᱠᱟᱱ ᱫᱤᱱ ᱨᱮ ᱡᱟᱛᱮ ᱟᱨᱦᱚᱸ ᱢᱟᱱᱮ ᱟᱹᱫᱤᱵᱟᱹᱥᱤ ᱦᱚᱲ ᱠᱚ ᱡᱟᱛᱮ ᱵᱷᱟᱹᱞᱟᱹᱭ ᱠᱚ ᱛᱟᱦᱮᱱᱟ, ᱚᱱᱟ ᱤᱧ ᱯᱟᱦᱴᱟ ᱠᱷᱚᱱ ᱧᱮᱞ ᱦᱩᱭᱩᱜᱼᱟ᱾ ᱟᱪᱪᱷᱟ, ᱪᱟᱞᱟᱣᱮᱱ ᱫᱷᱟᱣ ᱦᱚᱸ ᱵᱚᱱ ᱢᱚᱱᱛᱨᱤ ᱛᱟᱦᱮᱸ ᱞᱮᱱᱟ, ᱟᱭᱢᱟ ᱵᱚᱱ ᱯᱟᱴᱴᱟ ᱠᱚ ᱟᱵᱚ ᱥᱟᱱᱛᱟᱲ ᱦᱚᱲ ᱦᱚᱯᱚᱱ ᱠᱚ ᱚᱵᱡᱮᱠᱥᱚᱱ ᱨᱮ ᱥᱮ ᱯᱮᱱᱰᱤᱝ ᱨᱮ ᱢᱮᱱᱟᱜᱼᱟ, ᱱᱚᱣᱟ ᱵᱟᱨᱮᱛᱮ ᱟᱢ ᱛᱤᱱᱟᱹᱜ ᱪᱮᱫ ᱞᱟᱹᱭ? ᱦᱚᱸ, ᱵᱚᱱ ᱡᱟᱦᱟᱸ ᱯᱟᱴᱴᱟ ᱨᱮᱱᱟᱜ, ᱵᱤᱨ ᱨᱮᱱᱟᱜ ᱡᱟᱦᱟᱸ ᱯᱟᱴᱴᱟ ᱟᱛᱮ ᱡᱟᱦᱟᱸ ᱟᱹᱰᱤ ᱫᱤᱱ ᱠᱷᱚᱱ ᱡᱟᱦᱟᱸᱭ ᱠᱚᱠᱚ ᱛᱟᱦᱮᱱ ᱠᱟᱱᱟ, ᱮᱯᱞᱟᱭ ᱫᱟᱠᱚ, ᱤᱧ ᱦᱚᱸᱧ ᱞᱟᱹᱭ ᱟᱠᱟᱫ ᱠᱚᱣᱟ ᱡᱮ ᱡᱟᱦᱟᱸᱭ ᱤᱧ ᱴᱷᱮᱱ ᱟᱹᱜᱩ ᱦᱚᱴᱚ ᱠᱟᱜ ᱯᱮ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱱᱤᱛ ᱫᱷᱟᱹᱵᱤᱡ ᱛᱮ ᱤᱧ ᱴᱷᱮᱱ ᱚᱱᱠᱟ ᱢᱟᱱᱮ ᱞᱟᱹᱭ ᱟᱠᱚ ᱡᱟᱦᱟᱸᱭ ᱜᱮ, ᱟᱛᱳ ᱨᱮ ᱥᱮᱱ ᱞᱮᱠᱷᱟᱱ ᱞᱟᱹᱭ ᱟᱠᱚ, ᱢᱮᱱᱠᱷᱟᱱ ᱤᱧ ᱴᱷᱮᱱ ᱢᱤᱫᱴᱮᱱ ᱦᱚᱸ ᱮᱯᱞᱤᱠᱮᱥᱚᱱ ᱚᱱᱠᱟ ᱵᱟᱭ ᱦᱮᱡ ᱟᱠᱟᱱᱟ᱾ ᱜᱚᱵᱷᱢᱮᱱᱴ ᱯᱟᱦᱴᱟ ᱠᱷᱚᱱ ᱡᱟᱦᱟᱸ BDO office ᱥᱮ ᱫᱩᱣᱟᱨᱮ ᱥᱚᱨᱠᱟᱨ ᱢᱟᱫᱽᱫᱷᱚᱢ ᱛᱮ ᱡᱟᱦᱟᱸ ᱠᱚ ᱦᱮᱡ ᱟᱠᱟᱱᱟ, ᱚᱱᱟ ᱠᱚᱨᱮᱱᱟᱜ ᱠᱟᱹᱢᱤ ᱠᱤᱪᱷᱩ ᱠᱤᱪᱷᱩ ᱡᱟᱭᱜᱟ ᱨᱮ ᱯᱟᱴᱴᱟ ᱮᱢ ᱦᱩᱭ ᱟᱠᱟᱱᱟ ᱟᱨ ᱠᱤᱪᱷᱩ ᱠᱤᱪᱷᱩ ᱡᱟᱭᱜᱟ ᱨᱮ ᱵᱟᱹᱠᱤ ᱜᱮᱭᱟ ᱱᱤᱛ ᱫᱷᱟᱹᱵᱤᱡ ᱦᱚᱸ᱾ ᱟᱵᱚ ᱥᱟᱱᱛᱟᱲ ᱦᱚᱲ ᱵᱮᱥᱤᱨ ᱵᱷᱟᱜᱽ ᱚᱯᱷᱤᱥ ᱪᱟᱞᱟᱣ ᱟᱹᱰᱤ ᱜᱮ ᱵᱚᱛᱚᱨᱚᱜᱼᱟ ᱠᱚ, ᱵᱤᱥᱮᱥ ᱠᱚᱨᱮ ᱚᱯᱷᱤᱥ ᱥᱟᱞᱟᱜ ᱚᱱᱟ ᱠᱚᱢᱤᱭᱩᱱᱤᱠᱮᱥᱚᱱ ᱵᱟᱹᱪᱩᱜ ᱠᱚᱣᱟ᱾ ᱟᱵᱚ ᱥᱟᱱᱛᱟᱲ ᱦᱚᱲ ᱩᱱᱠᱩ ᱪᱮᱫ ᱢᱮᱥᱮᱡᱽ ᱮᱢᱟ ᱠᱚᱣᱟ? ᱚᱱᱟᱜᱮ ᱢᱤᱫᱴᱮᱱ ᱡᱮ ᱚᱯᱷᱤᱥ ᱪᱟᱞᱟᱣ ᱦᱩᱭᱩᱜ ᱛᱟᱵᱚᱱᱟ᱾ ᱡᱩᱫᱤ ᱟᱢ ᱢᱟᱱᱮ ᱦᱚᱲᱢᱚ ᱡᱩᱫᱤ ᱵᱟᱹᱲᱤᱡ ᱟᱠᱟᱱ ᱛᱟᱢᱟ, ᱟᱢ ᱰᱟᱠᱛᱟᱨ ᱴᱷᱮᱱ ᱪᱟᱞᱟᱣ ᱦᱩᱭᱩᱜ ᱛᱟᱢᱟ, ᱰᱟᱠᱛᱟᱨ ᱛᱚᱵᱮᱱᱟ ᱜᱮ ᱨᱟᱱ ᱫᱚᱭ ᱮᱢ ᱫᱟᱲᱮᱭᱟᱢᱟ᱾ ᱛᱚ ᱚᱱᱠᱟᱜᱮ ᱟᱵᱚ ᱦᱚᱸ ᱚᱯᱷᱤᱥ ᱠᱚ ᱵᱟᱝ ᱠᱚ ᱪᱟᱞᱟᱜᱼᱟ, ᱟᱨ ᱚᱱᱟ ᱡᱟᱭᱜᱟ ᱨᱮ ᱮᱴᱟᱜ ᱡᱟᱹᱛ ᱫᱚ ᱚᱯᱷᱤᱥ ᱫᱚᱢᱮ ᱠᱚ ᱦᱤᱨᱤ ᱠᱟᱜᱼᱟ, ᱡᱟᱦᱟᱸ ᱠᱷᱟᱹᱛᱤᱨ ᱩᱱᱠᱩᱣᱟᱜ ᱠᱟᱹᱢᱤ ᱟᱹᱰᱤ ᱞᱚᱜᱚᱱ ᱦᱩᱭᱩᱜᱼᱟ, ᱟᱨ ᱟᱵᱚ ᱫᱚ ᱦᱟᱯᱮ ᱦᱩᱭᱩᱜᱼᱟ, ᱦᱟᱯᱮ ᱦᱩᱭᱩᱜᱼᱟ, ᱚᱱᱠᱟ ᱠᱟᱛᱮ ᱵᱚᱱ ᱫᱩᱲᱩᱵ ᱠᱚᱜ ᱠᱟᱱᱟ᱾ ᱚᱱᱟ ᱵᱟᱝ ᱠᱟᱛᱮ ᱥᱟᱱᱟᱢ ᱦᱚᱲ ᱴᱷᱮᱱ ᱟᱨᱫᱟᱥ ᱡᱮ ᱜᱚᱵᱷᱢᱮᱱᱴ ᱟᱹᱰᱤ ᱠᱤᱪᱷᱩ ᱮᱢᱚᱜ ᱠᱟᱱᱟᱭ, ᱢᱮᱱᱠᱷᱟᱱ ᱩᱱᱤ ᱴᱷᱮᱱ ᱪᱟᱞᱟᱣ ᱦᱩᱭᱩᱜ ᱛᱟᱵᱚᱱᱟ, ᱥᱮ BDO office ᱦᱩᱭᱩᱜ, DM office ᱦᱩᱭᱩᱜ, ᱡᱟᱦᱟᱱ ᱡᱟᱦᱟᱱ ᱚᱯᱷᱤᱥ ᱠᱚᱨᱮ, ᱚᱸᱰᱮ ᱪᱟᱞᱟᱣ ᱦᱩᱭᱩᱜᱼᱟ᱾ ᱚᱸᱰᱮ ᱪᱟᱞᱟᱣ ᱞᱮᱠᱷᱟᱱ ᱠᱟᱹᱢᱤ ᱠᱚ, ᱛᱟᱨᱯᱚᱨᱮ ᱡᱩᱫᱤ ᱵᱟᱝ ᱦᱩᱭᱩᱜ ᱠᱟᱱ ᱜᱮᱭᱟ, ᱩᱱᱠᱷᱟᱱ ᱢᱟ ᱟᱞᱮ ᱢᱮᱱᱟᱜ ᱞᱮᱭᱟ, ᱥᱮ ᱟᱞᱮ ᱴᱷᱮᱱ ᱦᱚᱸ ᱡᱩᱫᱤ ᱚᱱᱟ ᱠᱷᱚᱵᱚᱨ ᱮᱢ ᱜᱟᱱᱚᱜᱼᱟ, ᱢᱮᱱᱠᱷᱟᱱ ᱚᱯᱷᱤᱥ ᱪᱟᱞᱟᱣ ᱦᱩᱭᱩᱜ ᱛᱟᱵᱚᱱᱟ ᱡᱚᱛᱚ ᱦᱚᱲ ᱛᱮ᱾ ᱱᱚᱜᱼᱚ ᱱᱚᱣᱟ ᱠᱟᱛᱷᱟ ᱞᱟᱹᱭ ᱠᱮᱫᱟ, ᱟᱞᱮ ᱴᱷᱮᱱ ᱠᱷᱚᱵᱚᱨ ᱮᱢ ᱦᱩᱭᱩᱜᱼᱟ, ᱟᱹᱵᱤᱱ ᱴᱷᱮᱱ ᱠᱷᱚᱵᱚᱨ ᱪᱮᱫ ᱞᱮᱠᱟ ᱠᱟᱛᱮ ᱥᱮᱴᱮᱨᱚᱜᱼᱟ ᱡᱩᱫᱤ ᱞᱟᱹᱭ ᱵᱤᱱ? ᱮᱠᱫᱚᱢ, ᱤᱧᱟᱹᱜ ᱚᱲᱟᱜ ᱢᱟ ᱡᱚᱛᱚ ᱦᱚᱲ ᱠᱚ ᱴᱷᱤᱠᱟᱹ ᱟᱠᱟᱫᱟ᱾ ᱥᱟᱵ ᱠᱟᱜ ᱢᱮ ᱟᱨ ᱟᱹᱵᱤᱱ ᱚᱲᱟᱜ ᱟᱹᱰᱤ ᱦᱚᱲ ᱜᱮ ᱵᱟᱠᱚ ᱥᱮᱴᱮᱨ ᱫᱟᱲᱮᱭᱟᱜ ᱠᱟᱱᱟ, ᱩᱱᱠᱩ ᱪᱮᱫ ᱞᱮᱠᱟᱛᱮ ᱪᱟᱞᱟᱜ ᱟᱠᱚ ᱟᱹᱵᱤᱱ ᱴᱷᱮᱱ? ᱱᱤᱛ ᱫᱷᱟᱹᱵᱤᱡ ᱛᱮ ᱤᱧᱟᱹᱜ ᱡᱷᱟᱲᱜᱨᱟᱢ ᱵᱤᱫᱷᱟᱱ ᱥᱚᱵᱷᱟ ᱨᱮ ᱡᱟᱦᱟᱸ ᱛᱤᱱᱟᱹᱜ ᱤᱧ ᱫᱟᱲᱮ ᱠᱟᱣᱫᱟ, ᱡᱟᱦᱟᱸ ᱡᱟᱦᱟᱸ ᱡᱟᱭᱜᱟ ᱠᱚᱨᱮ ᱯᱟᱵᱽᱞᱤᱠ, ᱢᱟᱱᱮ ᱤᱧᱟᱹᱜ ᱵᱤᱫᱷᱟᱱ ᱥᱚᱵᱷᱟ ᱨᱮ, ᱢᱟᱱᱮ ᱪᱟᱸᱫᱳ ᱨᱮ ᱛᱚ ᱟᱹᱰᱤ ᱜᱚᱴᱟᱝ ᱡᱟᱭᱜᱟ ᱨᱮᱜᱮᱧ ᱫᱟᱬᱟᱱ ᱠᱟᱱᱟ, ᱤᱧ ᱥᱟᱞᱟᱜ ᱰᱟᱭᱨᱮᱠᱴ ᱦᱚᱲ ᱠᱚ ᱠᱟᱱᱮᱠᱴ ᱫᱟᱲᱮᱭᱟᱜ ᱠᱟᱱᱟ᱾ ᱟᱹᱰᱤ ᱡᱟᱭᱜᱟ ᱯᱷᱳᱱ ᱱᱟᱢᱵᱟᱨ ᱦᱚᱸ ᱮᱢ ᱦᱚᱴᱚ ᱦᱩᱭᱩᱜ ᱠᱟᱱᱟ, ᱯᱷᱳᱱ ᱛᱮᱦᱚᱸ ᱠᱚ ᱡᱳᱜᱟᱡᱳᱜᱟ᱾ ᱡᱷᱟᱲᱜᱨᱟᱢ ᱵᱤᱫᱷᱟᱱ ᱥᱚᱵᱷᱟ ᱨᱮ ᱱᱤᱛ ᱫᱷᱟᱹᱵᱤᱡ ᱦᱚᱸ ᱚᱠᱚᱭ ᱦᱚᱸ ᱵᱟᱝ ᱠᱚ ᱞᱟᱹᱭ ᱫᱟᱲᱮ ᱠᱟᱣᱫᱟ ᱡᱮ ᱵᱤᱨᱵᱟᱦᱟ ᱦᱟᱸᱥᱫᱟ ᱵᱟᱞᱮ ᱧᱟᱢ ᱠᱟᱣᱫᱮᱭᱟ ᱥᱮ ᱵᱤᱨᱵᱟᱦᱟ ᱦᱟᱸᱥᱫᱟ ᱴᱷᱮᱱ ᱟᱞᱮᱭᱟᱜ ᱠᱟᱛᱷᱟ ᱵᱟᱝ ᱥᱮᱴᱮᱨ ᱟᱠᱟᱱᱟ, ᱚᱱᱠᱟ ᱫᱚ ᱵᱟᱹᱱᱩᱜᱼᱟ᱾ ᱵᱤᱱᱯᱩᱨ ᱵᱟᱥᱤ ᱠᱚ ᱪᱮᱫ ᱢᱮᱛᱟ ᱠᱚᱣᱟ? ᱦᱚᱸ, ᱵᱤᱱᱯᱩᱨ ᱵᱟᱥᱤ ᱟᱠᱚᱨᱮᱱ ᱚᱲᱟᱜ ᱨᱤᱱᱤᱡ ᱦᱚᱯᱚᱱ ᱮᱨᱟ ᱠᱟᱹᱱᱟᱹᱧ, ᱠᱟᱨᱚᱱ ᱱᱤᱭᱟᱹ ᱮᱞᱟᱠᱟ ᱫᱚ ᱵᱟᱵᱟᱣᱟᱜ ᱜᱚᱲ ᱛᱟᱦᱮᱸ ᱠᱟᱱᱟ ᱥᱮ ᱟᱭᱳ ᱦᱚᱸᱣᱟᱜ ᱜᱚᱲ ᱛᱟᱦᱮᱸ ᱠᱟᱱᱟ, ᱛᱚ ᱚᱱᱟ ᱡᱟᱭᱜᱟ ᱠᱷᱚᱱ ᱟᱠᱚᱭᱤᱡ ᱦᱚᱯᱚᱱ ᱮᱨᱟ ᱟᱠᱚ ᱫᱚᱠᱚ ᱧᱟᱢᱮᱭᱟ, ᱱᱤᱭᱟᱹ ᱜᱮ ᱢᱟᱱᱮ ᱟᱠᱚ ᱤᱭᱟᱹ ᱦᱚᱸ ᱛᱟᱦᱮᱱᱟ᱾ ᱟᱪᱪᱷᱟ, 2006 ᱵᱚᱱᱟᱫᱷᱤᱠᱟᱨ ᱟᱭᱤᱱ ᱥᱮ ᱯᱷᱤᱯᱛᱷ ᱥᱤᱰᱩᱞ ᱟᱭᱢᱟ ᱦᱚᱲᱟᱜ ᱠᱚᱭ ᱛᱟᱠᱚ ᱥᱟᱱᱛᱟᱲ ᱦᱚᱲ ᱦᱚᱯᱚᱱᱟᱜ, ᱪᱮᱫ ᱞᱟᱹᱭᱟᱵᱤᱱ? ᱦᱚᱸ, ᱚᱱᱟᱨᱮ ᱧᱮᱞ ᱢᱮ, ᱟᱹᱰᱤ ᱨᱚᱠᱚᱢ government, central government, state government, ᱟᱹᱰᱤ ᱨᱚᱠᱚᱢ ᱵᱮᱯᱟᱨ ᱢᱮᱱᱟᱜᱼᱟ᱾ ᱠᱤᱱᱛᱩ ᱥᱮᱱᱴᱨᱟᱞ ᱜᱚᱵᱷᱢᱮᱱᱴ ᱠᱷᱚᱱ ᱚᱠᱟ ᱞᱮᱠᱟ ᱦᱚᱸ ᱡᱩᱫᱤ ᱪᱮᱫ ᱦᱚᱸ ᱵᱟᱢ ᱧᱟᱢᱟ, ᱛᱚ ᱥᱴᱮᱴ ᱜᱚᱵᱷᱢᱮᱱᱴ ᱢᱟ ᱵᱟᱭ ᱠᱟᱹᱢᱤ ᱫᱟᱲᱮᱭᱟᱜᱼᱟ᱾ ᱟᱵᱚ ᱥᱴᱮᱴ ᱜᱚᱵᱷᱢᱮᱱᱴ ᱥᱮᱫ ᱜᱮ ᱡᱷᱚᱛᱚ ᱠᱚ ᱠᱚᱭᱚᱜ ᱠᱟᱜᱼᱟ, ᱢᱮᱱᱠᱷᱟᱱ ᱥᱮᱱᱴᱨᱟᱞ ᱜᱚᱵᱷᱢᱮᱱᱴ ᱱᱚᱜᱼᱚᱭ ᱴᱨᱟᱭᱵᱮᱞ ᱰᱤᱯᱟᱨᱴᱢᱮᱱᱴ ᱨᱮᱱᱟᱜ ᱴᱟᱠᱟ ᱠᱚᱦᱚᱸ ᱵᱚᱱᱫ ᱩᱛᱟᱹᱨ ᱟᱠᱟᱫᱟᱭ᱾ ᱦᱮᱸ, ᱛᱚ ᱚᱱᱟ ᱡᱟᱭᱜᱟ ᱠᱷᱚᱱ ᱜᱮ ᱤᱧᱟᱹᱜ ᱯᱟᱦᱴᱟ ᱠᱷᱚᱱ ᱥᱮ ᱟᱞᱮ ᱯᱟᱦᱴᱟ ᱠᱷᱚᱱ ᱥᱮᱱᱴᱨᱟᱞ ᱜᱚᱵᱷᱢᱮᱱᱴ ᱴᱷᱮᱱ ᱵᱟᱨ ᱵᱟᱨ ᱮᱯᱞᱤᱠᱮᱥᱚᱱ ᱞᱮ ᱮᱢ ᱮᱫᱟ ᱥᱮ ᱜᱚᱵᱷᱢᱮᱱᱴ ᱯᱟᱦᱴᱟ ᱠᱷᱚᱱ ᱦᱚᱸ ᱠᱩᱞ ᱦᱩᱭᱩᱜ ᱠᱟᱱᱟ, ᱢᱮᱱᱠᱷᱟᱱ ᱥᱮᱱᱴᱨᱟᱞ ᱜᱚᱵᱷᱢᱮᱱᱴᱟᱜ ᱠᱳᱱᱳ ᱵᱟᱝ ᱜᱚᱲᱚ ᱠᱷᱟᱹᱛᱤᱨ ᱜᱮ ᱟᱹᱰᱤ ᱟᱢᱫᱟ ᱠᱟᱹᱢᱤ ᱵᱟᱭ ᱜᱟᱱᱚᱜ ᱠᱟᱱᱟ᱾ ᱟᱪᱪᱷᱟ, ᱟᱯᱮ ᱨᱮᱱ ᱦᱚᱸᱛᱚ ᱮᱢᱯᱤ ᱢᱮᱱᱟᱜ ᱠᱚᱣᱟ, ᱩᱱᱠᱩ ᱠᱤ ᱦᱟᱸᱰᱮ ᱯᱟᱨᱞᱟᱢᱮᱱᱴ ᱨᱮ ᱞᱟᱹᱭ ᱫᱟᱠᱚ ᱱᱚᱣᱟ ᱵᱟᱨᱮᱛᱮ? ᱦᱚᱸ, ᱱᱤᱭᱟᱹ ᱫᱷᱟᱣ ᱡᱟᱦᱟᱸ ᱮᱢᱯᱤ ᱠᱚᱠᱚ ᱪᱟᱞᱟᱣ ᱠᱟᱱᱟ, ᱞᱟᱹᱭ ᱫᱟᱠᱚ, ᱚᱱᱟ ᱟᱹᱰᱤ ᱵᱷᱟᱜᱮ ᱠᱟᱛᱷᱟ᱾ ᱢᱮᱱᱠᱷᱟᱱ ᱯᱟᱨᱞᱟᱢᱮᱱᱴ ᱨᱮ ᱱᱚᱝᱠᱟ ᱦᱩᱭᱩᱜᱼᱟ ᱡᱮ ᱛᱨᱤᱱᱚᱢᱩᱞ ᱨᱮᱱ ᱡᱟᱦᱟᱸᱭ ᱥᱮ ᱠᱚᱝᱜᱨᱮᱥ ᱨᱮᱱ ᱡᱟᱦᱟᱸᱭ ᱮᱢᱯᱤ, ᱩᱱᱠᱩ ᱠᱚᱣᱟᱜ ᱠᱟᱛᱷᱟ ᱵᱟᱝ ᱟᱸᱡᱚᱢᱚᱜᱼᱟ, ᱪᱮᱫᱟᱜ ᱥᱮ ᱥᱮᱱᱴᱨᱟᱞ ᱫᱚ ᱵᱤᱡᱮᱯᱤᱭᱟᱜ ᱥᱚᱨᱠᱟᱨ ᱠᱟᱱᱟ, ᱩᱱᱤ ᱢᱟ ᱵᱟᱭ ᱟᱸᱡᱚᱢᱟ᱾ ᱱᱤᱭᱟᱹ ᱜᱮ᱾ ᱦᱮᱸ, ᱦᱟᱱᱟ ᱫᱷᱟᱣ ᱫᱚ ᱡᱷᱟᱲᱜᱨᱟᱢ ᱵᱤᱫᱷᱟᱱ ᱥᱚᱵᱷᱟ, ᱱᱤᱭᱟᱹ ᱫᱷᱟᱣ ᱫᱚ ᱵᱤᱱᱯᱩᱨ ᱵᱤᱫᱷᱟᱱ ᱥᱚᱵᱷᱟ, ᱪᱮᱫ ᱠᱷᱟᱹᱛᱤᱨ? ᱪᱮᱫ ᱠᱷᱟᱹᱛᱤᱨ, ᱚᱱᱟ ᱢᱟ ᱫᱚᱞᱮ ᱵᱟᱲᱟᱭᱟ, ᱫᱚᱞ ᱚᱠᱟᱨᱮ ᱤᱢᱟᱹᱧᱟᱭ, ᱚᱱᱟ ᱫᱚ ᱟᱡ ᱮ ᱰᱤᱥᱟᱭᱤᱰᱟ᱾ ᱚᱸᱰᱮ ᱵᱟᱝ ᱮᱢ ᱠᱟᱛᱮ ᱱᱚᱸᱰᱮ ᱪᱮᱫᱟᱜ, ᱚᱱᱟ ᱦᱚᱸ ᱟᱡ ᱮ ᱰᱤᱥᱟᱭᱤᱰᱟ᱾ ᱛᱚᱵᱮ ᱱᱤᱭᱟᱹ ᱠᱟᱛᱷᱟ ᱜᱮ ᱤᱧᱟᱹᱜ, ᱡᱮ ᱦᱩᱭ ᱫᱟᱲᱮᱭᱟᱜᱼᱟ ᱡᱮ ᱵᱤᱱᱯᱩᱨ ᱵᱤᱫᱷᱟᱱ ᱥᱚᱵᱷᱟ ᱨᱮ ᱠᱤᱪᱷᱩ ᱠᱟᱹᱢᱤ ᱡᱟᱦᱟᱸ ᱠᱚ ᱵᱟᱹᱠᱤ ᱜᱮᱭᱟ, ᱚᱱᱟ ᱠᱟᱹᱢᱤ ᱡᱟᱛᱮ ᱯᱩᱨᱟᱹᱜ ᱢᱟ, ᱚᱱᱟ ᱠᱷᱟᱹᱛᱤᱨ ᱦᱚᱸ ᱫᱟᱭᱤᱛᱛᱚ ᱮᱢ ᱫᱟᱲᱮᱭᱟᱜᱼᱟ᱾ ᱯᱟᱵᱽᱞᱤᱠ ᱴᱷᱮᱱ ᱧᱟᱯᱟᱢ ᱠᱟᱛᱮ ᱪᱮᱫ ᱵᱩᱡᱷᱟᱹᱜ ᱠᱟᱱᱟ? ᱯᱟᱵᱽᱞᱤᱠ ᱴᱷᱮᱱ ᱧᱟᱯᱟᱢ ᱠᱟᱛᱮ ᱱᱤᱭᱟᱹ ᱵᱷᱟᱜᱮ ᱦᱩᱭᱩᱜ ᱠᱟᱱᱟ, ᱟᱹᱰᱤ ᱢᱟᱨᱮ ᱢᱟᱨᱮ ᱦᱚᱲ ᱠᱚ, ᱵᱟᱵᱟ ᱠᱚ ᱥᱚᱢᱚᱭ ᱨᱮ, ᱵᱟᱵᱟ ᱢᱟ ᱵᱟᱹᱱᱩᱜ ᱮᱭᱟ, ᱵᱚᱸᱜᱟ ᱛᱟᱞᱟ ᱟᱠᱟᱱᱟᱭ, ᱢᱮᱱᱠᱷᱟᱱ ᱵᱟᱵᱟ ᱥᱟᱞᱟᱜ ᱡᱟᱦᱟᱸᱭ ᱠᱚᱠᱚ ᱨᱟᱡᱽ ᱨᱮ ᱠᱚ ᱛᱟᱦᱮᱸ ᱠᱟᱱᱟ, ᱩᱱᱠᱩ ᱥᱟᱞᱟᱜ ᱧᱟᱯᱟᱢ ᱦᱩᱭᱩᱜ ᱠᱟᱱᱟ, ᱚᱱᱟ ᱟᱹᱰᱤ ᱨᱟᱹᱥᱠᱟᱹ ᱨᱮᱱᱟᱜ ᱠᱟᱛᱷᱟ᱾ ᱟᱢᱟᱜ ᱮᱜᱮᱱᱥᱴ ᱨᱮ ᱵᱤᱡᱮᱯᱤ ᱯᱚᱱᱚᱛ ᱴᱩᱰᱩ ᱢᱮᱱᱟᱭᱟ, ᱪᱮᱫ ᱞᱟᱹᱭᱟ? ᱵᱤᱡᱮᱯᱤ ᱟᱛᱮ ᱪᱮᱫ ᱠᱟᱛᱷᱟ ᱦᱚᱸ ᱵᱟᱹᱧ ᱞᱟᱹᱭᱟ, ᱤᱧ ᱫᱚ ᱤᱧᱟᱹᱜ ᱠᱟᱛᱷᱟᱧ ᱞᱟᱹᱭᱟ, ᱤᱧᱟᱹᱜ ᱠᱟᱹᱢᱤ ᱠᱟᱛᱷᱟᱧ ᱞᱟᱹᱭᱟ, ᱦᱤᱡᱩᱜ ᱠᱟᱱ ᱫᱤᱱ ᱨᱮ ᱡᱟᱛᱮ ᱯᱟᱵᱽᱞᱤᱠᱟᱜ ᱠᱟᱹᱢᱤ ᱦᱩᱭᱩᱜ ᱢᱟ, ᱤᱧ ᱚᱱᱟ ᱠᱟᱛᱷᱟᱧ ᱞᱟᱹᱭᱟ᱾ ᱵᱤᱡᱮᱯᱤ ᱡᱤᱛ ᱵᱟᱨᱮᱛᱮ ᱛᱤᱱᱟᱹᱜ ᱱᱤᱥᱪᱤᱛ? 100% ᱡᱤᱛᱠᱟᱹᱨ ᱨᱮ ᱢᱮᱱᱟᱜ ᱞᱮᱭᱟ᱾ ᱦᱮᱸ᱾ ᱟᱸᱡᱚᱢ ᱠᱮᱫᱟ ᱵᱚ, ᱥᱟᱶᱛᱮ ᱧᱮᱞ ᱠᱮᱫᱟ ᱵᱚ, ᱪᱮᱫᱟᱜ ᱥᱮ ᱵᱟᱝᱢᱟ ᱡᱟᱦᱟᱸᱭ ᱵᱤᱡᱮᱯᱤ, ᱴᱤᱮᱢᱥᱤ ᱯᱨᱟᱨᱛᱷᱤ ᱵᱤᱨᱵᱟᱦᱟ ᱦᱟᱸᱥᱫᱟ, ᱱᱚᱣᱟ ᱫᱚ ᱟᱡ ᱵᱟᱵᱟᱣᱟᱜ ᱜᱚᱲ ᱠᱟᱱᱟ ᱟᱨ ᱡᱤᱛ ᱵᱟᱨᱮᱛᱮ ᱱᱤᱥᱪᱤᱛ ᱢᱮᱱᱟᱭᱟ, ᱟᱨ ᱡᱟᱦᱟᱸ ᱠᱚ ᱵᱟᱝ ᱯᱩᱨᱟᱹᱣ ᱠᱟᱹᱢᱤ ᱚᱱᱟ ᱟᱹᱰᱤ ᱞᱚᱜᱚᱱ ᱛᱮ ᱞᱚᱜᱚᱱ ᱯᱩᱨᱟᱹᱣᱟᱭ ᱢᱮᱱᱛᱮ ᱵᱤᱨ ᱵᱟᱦᱟ ᱦᱟᱸᱥᱫᱟ ᱴᱷᱮᱱ ᱠᱷᱚᱱ ᱵᱟᱰᱟᱭ ᱠᱮᱫᱟ ᱵᱚ᱾ ᱵᱤᱱᱯᱩᱨ ᱵᱤᱫᱷᱟᱱ ᱥᱚᱵᱷᱟ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾